ᱥᱟᱱᱟᱢ ᱠᱚ ᱡᱚᱦᱟᱨ ᱜᱮ, ᱥᱟᱹᱜᱩᱱ ᱫᱟᱨᱟᱢ ᱢᱮᱱᱟᱜ ᱥᱟᱱᱛᱟᱞᱤ ᱢᱤᱰᱤᱭᱟ ᱚᱯᱷᱤᱥᱤᱭᱟᱞ ᱛᱮ᱾ ᱤᱧ ᱜᱮ ᱴᱷᱟᱹᱠᱨᱟᱹ ᱥᱚᱨᱮᱱ, ᱟᱨ ᱛᱮᱦᱮᱧ ᱢᱤᱫᱴᱟᱝ ᱟᱹᱰᱤ ᱱᱟᱯᱟᱭ ᱥᱮᱨᱮᱧ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱚᱱᱟ ᱥᱮᱨᱮᱧ ᱧᱩᱛᱩᱢ ᱫᱚ ᱦᱩᱭᱩᱜ ᱠᱟᱱᱟ ᱡᱟᱦᱟᱸ ᱪᱚᱴᱯᱚᱴᱤ ᱫᱩᱞᱟᱹᱲ᱾ ᱛᱚ ᱚᱱᱟ ᱤᱧ ᱵᱤᱱᱟᱹ ᱢᱤᱭᱩᱡᱤᱠ ᱛᱮ ᱪᱮᱫ ᱞᱮᱠᱟ ᱟᱸᱡᱚᱢᱚᱜᱼᱟ, ᱤᱧᱤᱧ ᱥᱮᱨᱮᱧ ᱟᱸᱡᱚᱢ ᱟᱵᱚᱱ᱾ ᱛᱚ ᱪᱚᱞᱚ ᱛᱚᱠᱷᱟᱱ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱟᱸᱡᱚᱢᱟ᱾ ᱟᱢᱟᱜ ᱴᱷᱟᱹᱵᱩ ᱟᱢᱵᱽᱲᱟ, ᱵᱟᱲᱜᱮ ᱡᱚᱡᱚ ᱠᱚᱢᱲᱟ᱾ ᱟᱢᱟᱜ ᱴᱷᱟᱹᱵᱩ ᱟᱢᱵᱽᱲᱟ, ᱵᱟᱲᱜᱮ ᱡᱚᱡᱚ ᱠᱚᱢᱲᱟ᱾ ᱤᱧ ᱢᱟ, ᱦᱚ ᱤᱧ ᱢᱟ, ᱵᱟᱲᱜᱮ ᱪᱟᱣᱞᱮ ᱢᱟᱹᱨᱤᱪ᱾ ᱪᱚᱴᱯᱚᱴᱤ ᱫᱩᱞᱟᱹᱲ ᱛᱟᱞᱟᱝ, ᱫᱩᱞᱟᱹᱲ ᱛᱟᱞᱟᱝ ᱴᱟᱲᱟᱜ ᱴᱟᱲᱟᱜ᱾ ᱪᱚᱴᱯᱚᱴᱤ ᱫᱩᱞᱟᱹᱲ ᱛᱟᱞᱟᱝ, ᱫᱩᱞᱟᱹᱲ ᱛᱟᱞᱟᱝ ᱴᱟᱲᱟᱜ ᱴᱟᱲᱟᱜ᱾ ᱟᱢ ᱫᱚ ᱵᱤᱞᱤ ᱡᱚᱡᱚ, ᱚ ᱥᱤᱵᱤᱞ ᱯᱚᱴᱚᱢ ᱡᱚᱡᱚ᱾ ᱟᱢ ᱫᱚ ᱵᱤᱞᱤ ᱡᱚᱡᱚ, ᱥᱤᱵᱤᱞ ᱯᱚᱴᱚᱢ ᱡᱚᱡᱚ᱾ ᱤᱧ ᱢᱟ, ᱦᱚ ᱤᱧ ᱢᱟ, ᱵᱟᱲᱜᱮ ᱦᱩᱲᱩ ᱢᱟᱹᱨᱤᱪ᱾ ᱪᱚᱴᱯᱚᱴᱤ ᱫᱩᱞᱟᱹᱲ ᱛᱟᱞᱟᱝ, ᱫᱩᱞᱟᱹᱲ ᱛᱟᱞᱟᱝ ᱴᱟᱲᱟᱜ ᱴᱟᱲᱟᱜ᱾ ᱪᱚᱴᱯᱚᱴᱤ ᱫᱩᱞᱟᱹᱲ ᱛᱟᱞᱟᱝ, ᱫᱩᱞᱟᱹᱲ ᱛᱟᱞᱟᱝ ᱴᱟᱲᱟᱜ ᱴᱟᱲᱟᱜ᱾ ᱢᱟ ᱮᱱᱠᱷᱟᱱ ᱱᱚᱣᱟ ᱥᱮᱨᱮᱧ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱪᱮᱫ ᱞᱮᱠᱟ ᱟᱯᱮ ᱯᱮ ᱵᱩᱡᱷᱟᱹᱣ ᱠᱟᱜᱼᱟ, ᱟᱯᱮ ᱠᱚᱢᱮᱱᱴ ᱟᱛᱮᱫ ᱯᱮ ᱞᱟᱹᱭᱟ᱾ ᱟᱨ ᱱᱟᱯᱟᱭ ᱵᱚᱱ ᱵᱩᱡᱷᱟᱹᱣ ᱟᱠᱟᱫ ᱠᱷᱟᱱ ᱫᱚ ᱞᱟᱭᱤᱠ ᱢᱟ, ᱟᱨ ᱯᱟᱦᱞᱤ ᱵᱟᱨ ᱱᱚᱣᱟ ᱪᱮᱱᱮᱞ ᱨᱮᱵᱚᱱ ᱦᱮᱡ ᱟᱠᱟᱱᱟ, ᱥᱟᱵᱥᱠᱨᱟᱭᱤᱵ ᱠᱟᱛᱮᱫ ᱵᱮᱞ ᱟᱭᱠᱚᱱ ᱯᱨᱮᱥ ᱠᱟᱜ ᱢᱟ, ᱟᱨ ᱜᱟᱛᱮ ᱠᱚ ᱴᱷᱮᱱ ᱥᱮᱭᱟᱨ ᱠᱟᱜ ᱢᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ᱾ ᱛᱚ ᱟᱸᱥ ᱨᱮ ᱛᱟᱦᱮᱱ ᱯᱮ ᱟᱜᱽᱞᱮ ᱵᱷᱤᱰᱤᱭᱳ ᱧᱮᱞ ᱞᱟᱹᱜᱤᱫ ᱛᱮ᱾ ᱛᱚ ᱡᱚᱦᱟᱨ ᱜᱮ ᱢᱟ ᱮᱱᱠᱷᱟᱱ᱾